ᱛᱚ ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱢᱤᱫᱴᱮᱡ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱠᱟᱱᱟᱞᱤᱧ᱾ ᱟᱨ ᱛᱮᱦᱮᱧ ᱫᱚ ᱱᱚᱝᱠᱟ ᱫᱚ ᱵᱟᱝᱟ, ᱠᱟᱹᱴᱤᱡ ᱪᱩᱞᱩᱝ ᱥᱯᱮᱥᱟᱞ ᱵᱷᱤᱰᱤᱭᱳ ᱠᱟᱱ ᱛᱟᱹᱞᱤᱧᱟ, ᱟᱹᱞᱤᱧ ᱞᱟᱹᱜᱤᱫ ᱥᱯᱮᱥᱤᱯᱷᱤᱠᱟᱞᱤ, ᱡᱮᱦᱮᱛᱩ ᱟᱹᱞᱤᱧᱟᱜ ᱟᱱᱤᱵᱷᱟᱨᱥᱟᱨᱤ, ᱟᱹᱞᱤᱧᱟᱜ ᱵᱟᱯᱞᱟ ᱨᱮᱱᱟᱜ ᱟᱱᱤᱵᱷᱟᱨᱥᱟᱨᱤ ᱠᱟᱱ ᱛᱟᱹᱞᱤᱧᱟ᱾ ᱱᱚᱣᱟ ᱫᱚ 3 ᱥᱮᱨᱢᱟ ᱦᱩᱭᱮᱱ ᱛᱟᱹᱞᱤᱧᱟ, 3 ᱥᱮᱨᱢᱟ ᱠᱚᱢᱯᱞᱤᱴ ᱮᱱ ᱛᱟᱹᱞᱤᱧᱟ᱾ ᱛᱚ ᱚᱱᱟ ᱨᱟᱹᱥᱠᱟᱹ ᱛᱮᱜᱮ ᱛᱮᱦᱮᱧ ᱫᱚ ᱵᱞᱚᱜ ᱫᱚ ᱱᱚᱰᱮ ᱠᱷᱚᱱ ᱜᱮ ᱮᱛᱚᱦᱚᱵ ᱠᱮᱜᱼᱟ ᱞᱤᱧ᱾ ᱛᱚ ᱠᱟᱹᱴᱤᱡ ᱠᱟᱹᱴᱤᱡ ᱱᱟᱦᱟᱜ ᱧᱮᱞ ᱛᱟᱵᱚᱱ ᱯᱮ, ᱤᱧ ᱱᱤᱛᱚᱜ ᱡᱚᱢ ᱪᱷᱩᱴᱟᱹᱣ ᱠᱟᱹᱱᱟᱹᱧ᱾ ᱥᱟᱶᱛᱮ ᱱᱚᱰᱮ ᱟᱞᱮ ᱨᱩᱥᱟᱹᱭᱟ ᱦᱟᱭᱟᱨ ᱟᱠᱟᱫᱮᱭᱟᱞᱮ, ᱥᱯᱮᱥᱤᱯᱷᱤᱠᱟᱞᱤ ᱵᱟᱨᱭᱟ ᱨᱩᱥᱟᱹᱭᱟ ᱠᱳᱞᱠᱟᱛᱟ ᱠᱷᱚᱱ ᱟᱹᱜᱩ ᱟᱠᱟᱫ ᱠᱤᱱᱟᱞᱤᱧ ᱯᱷᱨᱤ ᱛᱮ, ᱚᱠᱟ ᱵᱟᱝᱟ ᱯᱩᱭᱥᱟᱹ ᱛᱮᱫᱚ, ᱯᱷᱨᱤ ᱛᱮ ᱟᱹᱜᱩ ᱟᱠᱟᱫ ᱠᱤᱱᱟᱞᱤᱧ, ᱠᱟᱹᱢᱤ ᱦᱚᱪᱚᱭᱮᱫ ᱠᱚᱣᱟᱞᱤᱧ᱾ ᱟᱨ ᱥᱚᱦᱟᱜᱤ ᱫᱚ ᱠᱟᱹᱴᱤᱡ ᱪᱩᱞᱩᱝ ᱞᱟᱛᱟᱨ ᱨᱮ ᱢᱮᱱᱟᱭᱟ, ᱩᱱᱤ ᱠᱟᱹᱢᱤ ᱵᱮᱥᱛᱚ ᱨᱮ ᱢᱮᱱᱟᱭᱟ᱾ ᱩᱱᱤ ᱯᱩᱨᱟᱹ ᱥᱟᱡ ᱥᱟᱯᱲᱟᱣ ᱠᱟᱛᱮ ᱜᱮ ᱱᱟᱦᱟᱜ ᱦᱤᱡᱩᱜᱼᱟ, ᱟᱹᱰᱤ ᱜᱟᱱ ᱠᱟᱹᱢᱤ ᱨᱮᱜᱮ ᱵᱮᱥᱛᱚ ᱨᱮ ᱢᱮᱱᱟᱭᱟ᱾ ᱟᱨ ᱢᱟ ᱛᱟᱹᱠᱤᱱ ᱱᱚᱰᱮ ᱯᱩᱨᱟᱹ ᱡᱳᱨᱫᱟᱨ ᱪᱷᱩᱴᱟᱹᱣ ᱟᱠᱟᱱᱟ ᱠᱤᱱ᱾ ᱟᱨ ᱥᱟᱶᱛᱮ ᱱᱚᱣᱟ ᱠᱚ ᱴᱮᱱᱴ ᱯᱷᱮᱱᱴ ᱠᱚ ᱞᱟᱜᱟᱣ ᱟᱠᱟᱫ ᱞᱮ, ᱧᱮᱞ ᱯᱮ ᱱᱚᱣᱟ ᱠᱚ ᱯᱩᱨᱟᱹ ᱵᱮᱵᱚᱥᱛᱷᱟ ᱟᱠᱟᱱᱟ, ᱛᱟᱠᱤ ᱦᱚᱭ ᱠᱚ ᱵᱟᱝ ᱵᱚᱞᱚᱱ ᱢᱟ, ᱥᱤᱛᱩᱝ ᱦᱚᱸ ᱠᱟᱹᱴᱤᱡ ᱪᱩᱞᱩᱝ ᱵᱟᱝ ᱞᱟᱜᱟᱜ ᱢᱟ᱾ ᱥᱟᱶᱛᱮ ᱚᱸᱰᱮ ᱜᱮᱥ ᱯᱷᱮᱥ ᱵᱮᱵᱚᱥᱛᱷᱟ ᱡᱚᱛᱚ ᱠᱚ ᱠᱚᱨᱟᱣ ᱦᱩᱭ ᱟᱠᱟᱱᱟ᱾ ᱚᱱᱟ ᱨᱮᱱᱟᱜ ᱨᱤᱵᱷᱤᱭᱩ ᱟᱨ ᱢᱤᱫ ᱡᱚᱠᱷᱟ ᱵᱮᱥ ᱞᱮᱠᱟ ᱮᱢᱟ ᱯᱮᱭᱟᱹᱧ᱾ ᱠᱟᱹᱴᱤᱡ ᱪᱩᱞᱩᱝ ᱤᱧ ᱡᱚᱢ ᱦᱩᱭ ᱞᱮᱜᱤᱧ, ᱨᱮᱸᱜᱮᱡ ᱟᱠᱟᱫᱤᱧᱟ᱾ ᱥᱮᱛᱟᱜ 6ᱴᱟ ᱠᱷᱚᱱ ᱜᱮ ᱪᱷᱩᱴᱟᱹᱣ ᱟᱠᱟᱱᱟᱞᱮ ᱡᱷᱚᱛᱚ ᱦᱚᱲ ᱜᱮ᱾ ᱱᱩᱭ ᱜᱮ ᱟᱞᱮ ᱡᱚᱛᱚ ᱠᱟᱹᱢᱤ ᱵᱮᱵᱚᱥᱛᱷᱟ ᱛᱮᱦᱮᱧ ᱠᱚᱨᱟᱣ ᱟᱠᱟᱫ ᱟᱭ, ᱛᱚ ᱩᱱᱤ ᱞᱟᱹᱜᱤᱫ ᱜᱮ ᱛᱮᱦᱮᱧ ᱪᱟᱹᱞᱩ ᱟᱠᱟᱱᱟ᱾ ᱛᱚ ᱪᱚᱞᱚ ᱠᱟᱹᱴᱤᱡ ᱪᱩᱞᱩᱝ ᱡᱚᱢ ᱦᱩᱭ ᱞᱮᱜᱮ᱾ ᱨᱩᱥᱤᱭᱟ ᱫᱚ ᱠᱟᱹᱴᱤᱡ ᱪᱩᱞᱩᱝ ᱞᱟᱡᱟᱜ ᱠᱟᱱᱟᱭ ᱟᱨ ᱟᱥᱤᱥᱴᱮᱱᱴ ᱫᱚ ᱚᱱᱛᱮ ᱨᱮ ᱢᱮᱱᱟᱜ ᱠᱤᱱᱟ ᱥᱟᱶᱛᱮ᱾ ᱫᱤᱫᱤᱭᱟᱜ ᱟᱱᱤᱵᱷᱟᱨᱥᱟᱨᱤ ᱥᱯᱮᱥᱟᱞ᱾ ᱱᱤᱛᱚᱜ ᱫᱚ ᱤᱥᱤᱱ ᱵᱟᱲᱟ ᱞᱮ ᱪᱷᱩᱴᱟᱹᱣ ᱠᱟᱱᱟᱞᱮ᱾ ᱟᱨ ᱡᱤᱞ ᱩᱛᱩ ᱫᱚ ᱵᱟᱹᱵᱩᱭ ᱪᱚᱸᱫᱟᱭᱮᱜᱼᱟ᱾ ᱱᱚᱱᱛᱮ ᱫᱚ ᱟᱹᱞᱩ ᱵᱷᱟᱡᱟ ᱦᱩᱭ ᱟᱠᱟᱱᱟ, ᱟᱹᱞᱩ ᱵᱷᱟᱡᱟ ᱯᱳᱥᱛᱚ ᱥᱟᱞᱟᱜ᱾ ᱢᱤᱫ ᱠᱚᱲᱦᱟ ᱦᱩᱰᱤᱧ ᱜᱮᱛᱮ ᱢᱤᱫ ᱫᱷᱟᱣ ᱡᱤᱞ ᱫᱚᱞᱮ ᱤᱥᱤᱱ ᱟᱠᱟᱫᱼᱟ ᱞᱮ᱾ ᱟᱨ ᱚᱲᱟᱜ ᱨᱮᱦᱚᱸ ᱦᱩᱭ ᱠᱟᱱᱟ, ᱚᱲᱟᱜ ᱨᱮ ᱵᱮᱸᱜᱟᱲ ᱵᱷᱟᱡᱟ ᱠᱚ ᱟᱨ ᱰᱟᱹᱞᱤ ᱠᱚᱞᱮ ᱵᱮᱱᱟᱣ ᱟᱠᱟᱫᱼᱟ᱾ ᱟᱨ ᱯᱟᱭᱮᱥ, ᱪᱟᱴᱱᱤ, ᱚᱱᱟ ᱠᱚᱫᱚ ᱦᱩᱭ ᱟᱠᱟᱱᱟ᱾ ᱥᱩᱫᱷᱩ ᱱᱚᱣᱟ ᱡᱤᱞ ᱛᱮᱫ ᱦᱩᱭ ᱞᱮᱱᱠᱷᱟᱱ ᱜᱮ ᱦᱩᱭᱩᱜᱼᱟ᱾ ᱫᱟᱠᱟ ᱵᱟᱹᱠᱤ ᱢᱮᱱᱟᱜ ᱠᱷᱟᱱ ᱫᱟᱠᱟ ᱞᱮ ᱪᱚᱸᱫᱟ ᱞᱮᱠᱷᱟᱱ ᱜᱮ ᱦᱩᱭᱩᱜᱼᱟ, ᱵᱟᱥ᱾ ᱮᱵᱟᱨ ᱟᱞᱮᱭᱟᱜ ᱫᱚ ᱪᱚᱸᱫᱟ ᱤᱱᱟᱹᱜᱮ ᱵᱟᱹᱠᱤ ᱢᱮᱱᱟᱜᱼᱟ᱾ ᱡᱤᱞ ᱩᱛᱩ ᱤᱥᱤᱱ ᱞᱮᱱᱠᱷᱟᱱ ᱮᱵᱟᱨ ᱮᱠᱷᱚᱱᱳ ᱟᱹᱰᱤ ᱜᱟᱱ ᱯᱨᱳᱜᱨᱟᱢ ᱢᱮᱱᱟᱜᱼᱟ, ᱱᱚᱣᱟ ᱠᱚ ᱤᱥᱤᱱ ᱦᱩᱭ ᱞᱮᱜᱮ ᱞᱮ, ᱛᱟᱨᱯᱚᱨ ᱡᱷᱚᱛᱚ ᱪᱮᱫ ᱠᱚᱞᱮ ᱤᱭᱟᱹ ᱠᱟᱜᱼᱟ ᱞᱮ, ᱟᱵᱟᱨ ᱫᱩᱥᱨᱟ ᱛᱮᱞᱮ ᱫᱮᱠᱷᱟᱣ ᱟᱯᱮᱭᱟ ᱦᱟᱸᱜ᱾ ᱟᱹᱰᱤ ᱠᱤᱪᱷᱩ ᱯᱨᱳᱜᱨᱟᱢ ᱦᱮᱱᱟᱜᱼᱟ, ᱦᱮᱱᱟᱜ ᱠᱚᱜᱮ ᱮᱠᱷᱚᱱᱳ ᱵᱟᱞᱟ ᱠᱚᱲᱟ ᱠᱚ ᱵᱟᱞᱟ ᱠᱩᱲᱤ ᱠᱚᱠᱚ ᱦᱤᱡᱩᱜ ᱟᱠᱚ᱾ ᱱᱤᱛᱚᱜ ᱠᱷᱚᱱᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱵᱟᱭ᱾ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱟᱨ ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱛᱟᱵᱚᱱ ᱯᱮ᱾ ᱵᱩᱞᱩᱝ ᱵᱟᱭ ᱮᱢ ᱠᱟᱱᱟ᱾ ᱱᱟ, ᱫᱮᱵᱮ ᱮᱠᱷᱚᱱ, ᱫᱟᱲᱟᱣ᱾ ᱠᱟᱹᱢᱤ ᱨᱮ ᱵᱮᱥᱛᱚ ᱨᱮ ᱯᱩᱨᱟᱹ ᱟᱨ ᱴᱳᱴᱟᱞᱤ ᱨᱚᱯᱚᱲ ᱦᱚᱸ ᱞᱟᱹᱜᱤᱫ ᱯᱩᱨᱟᱹ ᱚᱠᱛᱚ ᱵᱟᱹᱞᱤᱧ ᱧᱟᱢᱮᱜᱼᱟ ᱞᱤᱧ᱾ ᱢᱟ ᱛᱟᱹᱠᱤᱱ ᱫᱚ ᱱᱚᱰᱮ ᱪᱚᱸᱫᱟ ᱪᱷᱩᱴᱟᱹᱣ ᱠᱟᱱᱟ ᱞᱤᱧ ᱟᱨ ᱱᱚᱜᱼᱚ ᱱᱟ ᱠᱮᱨᱯᱟᱞ ᱠᱚ ᱠᱷᱟᱧᱪᱟ ᱪᱷᱩᱴᱟᱹᱣ ᱞᱮᱱᱟ ᱞᱤᱧ᱾ ᱫᱮᱠᱷᱟᱣ ᱢᱮ, ᱱᱚᱣᱟ ᱠᱮᱨᱯᱟᱞ ᱠᱷᱟᱧᱪᱟ ᱠᱷᱟᱧᱪᱟ ᱛᱮᱜᱮ 2 ᱜᱷᱚᱱᱴᱟ ᱞᱟᱜᱟᱣᱮᱱ ᱛᱟᱹᱞᱤᱧᱟ᱾ ᱱᱚᱣᱟ ᱮᱠᱪᱩᱭᱮᱞᱤ ᱯᱞᱟᱱᱤᱝ ᱫᱚ ᱟᱹᱰᱤ ᱰᱮᱨᱤ ᱨᱮ ᱫᱚᱦᱚ ᱞᱮᱜᱼᱟ ᱞᱤᱧ, ᱡᱮ ᱡᱮᱛᱮ ᱡᱚᱢ ᱫᱩᱲᱩᱵ ᱟᱞᱮ ᱱᱟᱦᱟᱜ, ᱡᱮᱛᱮ ᱡᱚᱛᱚ ᱦᱚᱲ ᱠᱚ ᱦᱤᱡᱩᱜᱼᱟ ᱠᱚ ᱱᱟᱦᱟᱜ, ᱯᱮᱲᱟ ᱠᱚ, ᱚᱱᱟ ᱴᱟᱭᱤᱢ ᱨᱮᱜᱮ ᱯᱞᱟᱱ ᱫᱚᱦᱚ ᱞᱮᱜᱼᱟ ᱞᱮ᱾ ᱠᱤᱱᱛᱩ ᱟᱞᱮ ᱦᱟᱲᱟᱢ ᱞᱟᱹᱭ ᱠᱮᱫᱼᱟ ᱡᱮ ᱵᱟᱝᱟ, ᱱᱤᱛᱚᱜ ᱜᱮ ᱠᱚᱨᱟᱣ ᱟᱵᱚᱱ, ᱛᱚ ᱤᱧ ᱞᱟᱹᱭ ᱠᱮᱫᱼᱟ ᱵᱟᱝᱟ, ᱩᱱᱤ ᱦᱚᱸ ᱪᱚᱸᱫᱟ ᱞᱟᱹᱜᱤᱫ ᱥᱩᱵᱤᱫᱷᱟ ᱫᱚ ᱥᱩᱵᱤᱫᱷᱟ ᱜᱮᱭᱟ, ᱟᱹᱰᱤ ᱪᱚᱨᱚᱠ ᱱᱟᱯᱟᱭ ᱠᱟᱹᱢᱤ ᱠᱮᱜᱼᱟᱭ᱾ ᱟᱨ ᱫᱟᱜ ᱯᱷᱟᱜ ᱠᱚ ᱡᱷᱚᱛᱚ ᱵᱮᱵᱚᱥᱛᱷᱟ ᱛᱮᱜᱮ ᱱᱚᱣᱟ ᱠᱚ ᱮᱠᱪᱩᱭᱮᱞᱤ ᱯᱞᱟᱱᱤᱝ ᱫᱚ ᱟᱹᱞᱤᱧᱟᱜ ᱠᱟᱹᱴᱤᱡ ᱪᱩᱞᱩᱝ ᱛᱟᱭᱱᱚᱢ ᱛᱮ ᱛᱟᱦᱮᱸ ᱞᱮᱱᱟ, ᱠᱤᱱᱛᱩ ᱩᱱᱤ ᱫᱚ ᱞᱟᱦᱟ ᱨᱮᱜᱮ ᱠᱚᱨᱟᱣ ᱦᱚᱪᱚ ᱠᱮᱫ ᱞᱮᱭᱟ, ᱛᱚ ᱠᱟᱹᱴᱤᱡ ᱜᱚᱲᱵᱚᱲ ᱮᱱᱟ᱾ ᱱᱤᱛᱚᱜ ᱡᱟᱦᱳᱠ ᱡᱚᱛᱚ ᱠᱟᱹᱢᱤ ᱪᱟᱵᱟᱭᱮᱱᱟ, ᱱᱤᱛᱚᱜ ᱠᱷᱟᱹᱞᱤ ᱪᱚᱸᱫᱟ ᱟᱨ ᱪᱮᱫ ᱠᱚ ᱥᱟᱢᱟᱱ ᱯᱷᱟᱢᱟᱱ ᱠᱚ ᱱᱟᱦᱟᱜ ᱩᱱᱤ ᱵᱟᱹᱵᱩ ᱜᱮ ᱱᱟᱦᱟᱜ ᱵᱷᱮᱡᱟᱭᱟᱞᱤᱧ, ᱚᱱᱠᱟ ᱪᱮᱫ ᱦᱚᱸ ᱠᱷᱟᱥ ᱫᱚ ᱵᱟᱝᱟ᱾ ᱟᱨ ᱡᱮᱦᱮᱛᱩ ᱥᱯᱮᱥᱟᱞ ᱟᱹᱞᱤᱧ ᱵᱟᱨ ᱦᱚᱲ ᱞᱟᱹᱜᱤᱫ, ᱚᱱᱟ ᱠᱷᱟᱹᱛᱤᱨ ᱛᱮ ᱡᱷᱚᱛᱚ ᱦᱚᱲ ᱦᱚᱦᱚ ᱟᱠᱟᱫ ᱠᱚᱣᱟᱞᱤᱧ, ᱱᱮᱣᱛᱟ ᱠᱚ ᱮᱢ ᱟᱠᱟᱫ ᱠᱚᱣᱟᱞᱤᱧ᱾ ᱟᱨ ᱪᱚᱸᱫᱟ ᱵᱟᱥᱟᱝ ᱧᱮᱞ ᱫᱟᱲᱮᱭᱟᱜ ᱠᱟᱱᱟ ᱯᱮ, ᱯᱩᱨᱟᱹ ᱡᱳᱨᱫᱟᱨ ᱨᱮ ᱪᱟᱹᱞᱩ ᱟᱠᱟᱱᱟ᱾ ᱪᱮᱫ ᱠᱚᱪᱚ ᱢᱟ ᱪᱚᱸᱫᱟᱭᱮᱫᱼᱟ ᱠᱤᱱ, ᱢᱮᱱᱩ ᱟᱠᱚ ᱜᱮ ᱰᱤᱥᱟᱭᱤᱰ ᱟᱠᱟᱫᱼᱟ ᱠᱚ᱾ ᱟᱥᱛᱮ, ᱟᱥᱛᱮ᱾ ᱟᱞᱮ ᱫᱚ ᱱᱚᱛᱮ ᱨᱮ ᱵᱟᱹᱱᱩᱜ ᱜᱮᱭᱟ᱾ ᱦᱮᱸ᱾ ᱦᱮᱸ, ᱩᱱᱤ ᱵᱚᱞᱚ ᱪᱟᱹᱭ᱾ ᱵᱟᱨᱰᱮ ᱫᱚ ᱵᱟᱝ ᱠᱟᱱᱟ, ᱠᱷᱟᱹᱞᱤ ᱟᱢ᱾ ᱛᱚ, thank you, ᱡᱚᱛᱚ ᱦᱚᱲ ᱦᱮᱡ ᱟᱠᱟᱱᱟ ᱯᱮ᱾ ᱥᱚᱠᱛᱤ, thank you. Both of you. ᱢᱤᱫᱴᱤᱡ ᱪᱮᱫ ᱮᱢ ᱞᱟᱹᱭ ᱫᱟ, ᱞᱟᱸᱫᱟ? ᱭᱟ, ᱜᱮᱫ ᱛᱟᱞᱟᱝ᱾ ᱚᱱᱟ ᱪᱚ, ᱟᱢ ᱥᱟᱵ ᱢᱮ᱾ ᱟᱢᱟᱜ ᱡᱚᱢ᱾ ᱚᱱᱟ ᱠᱚᱫᱚ ᱱᱟᱥᱮᱱᱟᱜ ᱢᱤᱫ ᱮᱢ ᱪᱮᱫᱟᱜ ᱵᱟᱝ᱾ ᱵᱟᱝ, ᱵᱤᱲᱤ ᱟᱢ ᱫᱚ ᱠᱚᱭᱚᱜ᱾ ᱡᱮ ᱡᱟᱣ ᱯᱷᱤᱞᱢ ᱚᱱᱟ ᱠᱚ ᱵᱟᱝ ᱟᱥᱤᱨᱵᱟᱫᱽ ᱟᱢ ᱫᱚ᱾ ᱪᱷᱩᱨᱤ ᱫᱚ ᱫᱚᱦᱚ ᱛᱟᱢ᱾ ᱪᱷᱩᱨᱤ ᱥᱟᱵ᱾ Thank you. Thank you. Happy anniversary. Thank you. ᱫᱮᱠᱷᱤ ᱢᱤᱫᱴᱮᱡ᱾ ᱢᱟ ᱛᱚ, ᱢᱟ ᱛᱚ, ᱢᱟ ᱛᱚ᱾ ᱪᱮᱫ ᱦᱩᱞ ᱨᱮᱜᱮ ᱛᱟᱦᱮᱸ ᱟᱢ ᱫᱚ? ᱛᱚ ᱟᱨ ᱵᱟᱠᱤ ᱡᱚᱢᱟ ᱵᱚᱱ ᱱᱤᱛᱚᱜ? ᱦᱮᱸ᱾ দিয়ে দে, ওর মধ্যেই দিয়ে দে, দিতে হবে না। এখানে দিয়ে দেবো? দিয়ে দে। ᱠᱟᱹᱴᱤᱡ ᱠᱟᱹᱴᱤᱡ ᱟᱢᱟᱜ ᱢᱤᱫ ᱡᱟᱭᱜᱟ ᱨᱮ ᱪᱮᱫ ᱛᱮᱫ ᱛᱟᱵᱚᱱ ᱪᱮᱫ ᱮᱱᱛᱮ ᱱᱚᱣᱟ ᱢᱟ ᱥᱟᱱᱛᱟᱲᱟᱜ ᱩᱛᱩ ᱟᱨ ᱚᱱᱟ ᱵᱷᱟᱡᱟ ᱵᱷᱟᱡᱟ ᱛᱮᱱᱟᱜ ᱵᱚᱫᱚᱞ ᱞᱮᱠᱷᱟᱱ ᱵᱟᱝ ᱦᱩᱭᱩᱜᱼᱟ? ᱟᱫᱚ ᱟᱹᱞᱤᱧ ᱛᱮᱞᱤᱧ ᱩᱛᱩᱭᱟ᱾ ᱦᱮᱸ, ᱵᱷᱟᱡᱟ ᱟᱹᱞᱩ ᱵᱚᱱ ᱵᱚᱫᱚᱞᱮᱜᱼᱟ᱾ ᱥᱮ ᱚᱱᱛᱮ ᱥᱮᱫᱟᱭ ᱨᱮ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱞᱟᱹᱭ ᱦᱚᱴᱚ ᱟᱠᱟᱫ ᱱᱚᱣᱟ ᱢᱟ᱾ ହଁ, ଠିକ ଅଛି। ତମେମାନେ ଏନ୍ଜୟ କର, ହେଲା? ତମେମାନେ ଏନ୍ଜୟ କର। ᱟᱹᱰᱤ ᱫᱤᱱ ᱯᱚᱨᱮ᱾ ᱟᱹᱰᱤ ᱫᱤᱱ ᱯᱚᱨᱮ ᱱᱚᱜᱼᱚᱭ ᱵᱚᱱ ᱧᱮᱯᱮᱞ ᱟᱠᱟᱱᱟ ᱵᱚᱱ, ᱮᱢᱟᱱ ᱟᱠᱟᱱᱟ ᱵᱚᱱ, ᱱᱚᱜᱼᱚᱭ ᱛᱚᱨᱟ ᱢᱟ ᱦᱚᱯᱚᱱ ᱵᱟᱹᱵᱩ ᱵᱷᱩᱜᱟᱹᱜ ᱡᱚᱢ ᱛᱟᱵᱚᱱ᱾ ᱚᱱᱠᱟ ᱫᱚ ᱵᱟᱹᱠᱤᱱ ᱢᱮᱱᱮᱫ ᱛᱮ ᱛᱷᱤᱨ ᱛᱷᱤᱨ ᱠᱤᱱ ᱟᱸᱡᱚᱢᱮᱫ ᱠᱟᱱᱟ᱾ ᱢᱮᱨᱮᱡᱽ ᱮᱱᱤᱵᱷᱟᱨᱥᱟᱨᱤ ᱞᱮ ᱯᱟᱞᱚᱱ ᱠᱮᱜᱼᱟ᱾ ᱦᱮᱸ᱾ ᱵᱟᱹᱧ ᱢᱮᱱ ᱫᱟᱲᱮᱭᱟᱜ ᱛᱮ ᱵᱟᱹᱧ ᱢᱮᱱᱮᱫᱼᱟ, ᱵᱟᱠᱷᱟᱡ ᱫᱚ ᱚᱱᱟ ᱠᱚᱧ ᱢᱮᱱ ᱛᱟᱵ ᱠᱚ ᱜᱮᱭᱟ ᱚᱱᱟ ᱫᱚ᱾ ᱞᱟᱸᱫᱟᱧᱟ ᱯᱮ ᱟᱹᱰᱤ ᱜᱮ ᱡᱚᱛᱚ ᱠᱷᱚᱱᱟᱜ ᱟᱸᱜᱟᱣ ᱟᱞᱮ ᱯᱟᱥᱚᱱ᱾ ᱦᱮᱸ᱾ ᱡᱚᱛᱚ ᱦᱚᱲ ᱜᱮ ᱟᱥᱤᱨᱵᱟᱫᱽ ᱮᱢᱟ ᱠᱤᱱ ᱯᱮ᱾ ᱟᱨ ᱟᱥᱤᱨᱵᱟᱫᱽ ᱮᱢᱟ ᱠᱤᱱ ᱯᱮ, ᱠᱷᱩᱪᱨᱟᱹ ᱢᱩᱪᱨᱟᱹ ᱢᱤᱫᱴᱮᱱ ᱞᱮᱱ ᱠᱚ ᱦᱩᱭᱩᱜ ᱛᱟᱹᱠᱤᱱ ᱢᱟ᱾ ᱠᱷᱩᱪᱨᱟᱹ ᱢᱩᱪᱨᱟᱹ ᱥᱚᱵᱫᱤᱱ ᱱᱚᱝᱠᱟ ᱜᱮ ᱞᱟᱸᱫᱟ ᱨᱮᱜᱮ ᱠᱤᱱ ᱛᱟᱦᱮᱸ ᱠᱚᱜ ᱢᱟ᱾ ᱟᱡᱚ ᱠᱟᱭ ᱢᱮ ᱵᱟᱯᱞᱟ ᱞᱮᱠᱷᱟᱱ ᱟᱨ ᱡᱚᱢ ᱦᱚᱸ ᱵᱟᱭ ᱡᱚᱢ ᱛᱟᱢᱟ᱾ ᱵᱟᱭ ᱡᱚᱢᱟ, ᱟᱡᱚ ᱦᱚᱴᱚᱭ᱾ ᱟᱨ ᱵᱟᱹᱦᱩ ᱨᱟᱹᱜᱤᱜᱼᱟ ᱪᱮᱫᱟᱜ? ᱵᱟᱭ ᱨᱟᱹᱜᱤᱜᱼᱟ᱾ ᱟᱫᱚ ᱵᱟᱭ ᱵᱟᱯᱞᱟᱜᱼᱟ ᱥᱮ ᱪᱮᱫ? ᱵᱟᱵᱟᱡᱤ, ᱵᱟᱵᱟᱡᱤ᱾ ᱮ ᱨᱟᱜᱮᱜᱼᱟ᱾ ᱦᱚᱸ, ᱢᱮᱱᱟᱜ ᱛᱟᱹᱠᱤᱱᱟ ᱚᱸᱰᱮ, ᱟᱢ ᱵᱟᱢ ᱵᱟᱲᱟᱭᱟ ᱪᱮᱫ? ᱨᱟᱜ ᱦᱚᱪᱚᱭ, ᱨᱟᱜ ᱦᱚᱪᱚᱭ᱾ ᱯᱚᱨᱮ ᱢᱟᱨᱮ ᱱᱟ᱾ चार, हम तो बच गए। हाँ। हाँ। ଏଇଟାକୁ ଷ୍ଟାଣ୍ଡକୁ ନେ, ଆଗଟାକୁ ନେ, ଆଗଟାକୁ ନେ, ହଁ। ଗୋଟେ ଆଗରେ ରଖେ। ସେ ପଛରେ ଥାଉ। ନାଇଁ, ମାନେ। ସେ ଚଲୋ, ଯୋଉଠି ଚଲଉଛି ଚଲୋ। हम तो डूबे हैं, चार, ପତି। ᱡᱤᱞ ᱵᱟᱢ ᱡᱚᱢᱟ ᱠᱟᱱ ᱥᱮ? ᱡᱤᱞ ᱵᱟᱢ ᱡᱚᱢ ᱠᱟᱱ, ᱵᱟᱹᱦᱩ ᱵᱟᱢ ᱧᱟᱢ ᱠᱟᱱ᱾ ᱱᱚᱣᱟ ᱪᱮᱫ ᱯᱟᱱᱤᱥᱢᱮᱱᱴ? ᱱᱚᱣᱟ ᱴᱷᱤᱠ ᱠᱟᱛᱷᱟ ᱠᱟᱱᱟ᱾ ᱥᱟᱹᱨᱤ ᱛᱮ ᱵᱟᱦᱟ ᱛᱮᱜᱮ ᱵᱟᱝ ᱪᱟᱞᱟᱜ ᱠᱟᱱ ᱛᱟᱢᱟ᱾ ᱥᱮ ᱡᱟᱦᱟᱸ ᱵᱟᱯᱞᱟ ᱢᱤᱫ ᱥᱮᱨᱢᱟ ᱛᱟᱦᱮᱸ ᱞᱮᱱᱟ ᱨᱮ ᱵᱟᱵᱟ᱾ ᱱᱮᱛᱟᱨ ᱫᱚ ᱥᱟᱶᱛᱮ ᱵᱟᱭ ᱧᱟᱢᱟ᱾ ᱫᱤᱫᱤ᱾ ᱵᱟᱦᱟ, VIP ᱵᱟᱦᱟ᱾ ᱟᱨ ᱪᱮᱫ? ᱱᱚᱣᱟ ᱫᱚ ᱟᱵᱚ ᱯᱮᱲᱟ ᱠᱚ ᱦᱤᱡᱩᱜ ᱜᱮᱭᱟ, ᱟᱵᱚ ᱠᱚ ᱜᱤᱛᱤᱡ ᱜᱮᱭᱟ, ᱥᱮᱬᱟ ᱥᱮᱬᱟ ᱠᱚ ᱢᱮᱱᱟᱜ ᱠᱚᱣᱟ᱾ ᱦᱟᱺᱰᱤ ᱧᱩ ᱜᱨᱩᱯ ᱠᱚᱠᱚ ᱜᱤᱛᱤᱡ ᱠᱚᱜᱼᱟ᱾ ᱦᱟᱺᱰᱤ ᱧᱩ ᱜᱨᱩᱯ᱾ ᱱᱚᱜᱼᱚ ᱱᱚᱝᱠᱟ ᱰᱷᱮᱨᱚᱜ ᱠᱟᱱ ᱡᱚᱠᱷᱚᱱ ᱠᱚ ᱯᱮᱲᱟ ᱠᱚᱠᱚ ᱜᱤᱛᱤᱡᱼᱟ, ᱟᱯᱱᱟᱨ ᱠᱚᱜᱮ ᱜᱤᱛᱤᱡᱼᱟ, ᱯᱮᱲᱟ ᱢᱟ ᱵᱮᱥ ᱵᱮᱥᱟᱜ ᱮᱢᱟᱭᱟ᱾ ᱥᱤᱝᱜᱮᱞ ᱵᱟᱞᱟ᱾ ᱦᱳᱭ, ᱦᱳᱭ, ᱚᱱᱠᱟ ᱥᱤᱝᱜᱮᱞ᱾ ᱱᱚᱜᱼᱚ ᱱᱚᱣᱟ᱾ ᱦᱳᱭ, ᱱᱚᱣᱟ᱾ ᱱᱚᱣᱟ, ᱱᱚᱣᱟ ᱥᱟᱵ ᱢᱮ᱾ ᱵᱟᱲᱟᱭ ᱠᱟᱱᱟ, ᱟᱫᱚ ᱟᱹᱞᱤᱧ ᱫᱚᱞᱤᱧ ᱪᱟᱞᱟᱜᱼᱟ, ᱨᱩᱫᱨᱚ ᱠᱚᱞᱤᱧ ᱵᱟᱲᱟᱭᱟ᱾ ᱛᱤᱱᱟᱹᱜ ᱥᱟᱺᱜᱤᱧ ᱨᱮ ᱫᱚᱦᱚ ᱠᱮᱫᱟ? हाँ, 500 रुपया फाइन देना। ᱵᱚᱦᱚᱜ ᱟᱞᱮ ᱚᱠᱟ ᱠᱚᱨᱮ, ᱵᱟᱯ ᱨᱮ᱾ ᱵᱚᱦᱚᱜ ᱵᱚᱱ ᱦᱟᱹᱴᱤᱧ ᱟᱹᱠᱤᱱ ᱜᱮᱭᱟ᱾ ᱦᱮᱸ, ᱵᱚᱦᱚᱜ, ᱦᱮᱸ, ᱵᱟᱨᱭᱟ ᱵᱚᱦᱚᱜ, ᱱᱚᱣᱟ ᱢᱤᱫᱴᱟᱝ ᱵᱚᱦᱚᱜ᱾ ᱱᱚᱣᱟ ᱢᱤᱫᱴᱟᱝ᱾ ᱢᱤᱫᱴᱟᱝ ᱫᱚ ᱟᱢ ᱫᱟᱫᱟ, ᱢᱤᱫᱴᱟᱝ ᱫᱚ ᱤᱧ᱾ ᱦᱳᱭ᱾ ᱱᱤᱛᱚᱜ ᱯᱩᱨᱟᱹ ᱥᱟᱱᱛᱟᱲ ᱤᱭᱟᱹ ᱠᱟᱱᱟ ᱵᱤᱱ ᱥᱮ? ᱮᱠᱫᱚᱢ᱾ ᱥᱟᱱᱛᱟᱲ ᱞᱚᱦᱚᱨ ᱠᱟᱱᱟ᱾ ᱟᱹᱰᱤ ᱪᱚᱨᱚᱠ ᱧᱮᱞᱚᱜ ᱠᱟᱱᱟ ᱥᱮ? ᱮᱠᱷᱚᱱ, ᱵᱟᱯᱞᱟ ᱥᱮᱨᱢᱟ᱾ ᱵᱟᱯᱞᱟ ᱥᱮᱨᱢᱟ᱾ ᱱᱚᱣᱟ ᱫᱚ ᱛᱷᱟᱨᱰ ᱥᱮᱨᱢᱟ ᱥᱩᱨᱩᱜ ᱠᱟᱱᱟ᱾ ᱯᱮ ᱥᱮᱨᱢᱟ᱾ ᱵᱟᱯᱞᱟ, ᱯᱮ ᱥᱮᱨᱢᱟ᱾ ᱟᱯᱮ ᱫᱚ ᱛᱤᱥᱚᱜ? ᱱᱩᱭ ᱢᱟ ᱥᱩᱱᱤᱞ ᱢᱟ ᱴᱤᱠᱚᱴ ᱜᱮᱫ ᱠᱮᱜᱼᱟ, ᱥᱚᱨᱡᱩᱱ ᱢᱟ ᱴᱤᱠᱚᱴ ᱜᱮᱫ ᱞᱟᱹᱜᱤᱫ᱾ ᱟᱨ ᱟᱹᱵᱤᱱ ᱵᱟᱨ ᱦᱚᱲ ᱜᱮ? ᱵᱟᱝᱟ, ᱵᱟᱯᱩᱱ ᱫᱟ ᱜᱮ ᱢᱟᱲᱟᱝ᱾ ᱦᱮᱸ? ᱩᱱᱤᱭᱟᱜ ᱫᱚ ᱪᱷᱟᱲᱚ, ᱩᱱᱤᱭᱟᱜ ᱫᱚ ᱴᱤᱠᱚᱴ ᱜᱮᱫ ᱵᱟᱝ ᱜᱮᱫᱚᱜ ᱛᱟᱭᱟ ᱛᱤᱥᱚᱜ᱾ ᱟᱹᱰᱤ ᱚᱥᱩᱵᱤᱫᱷᱟ᱾ ᱦᱮᱸ? ᱦᱮᱸ? ᱥᱚᱨᱤ᱾ ᱟᱢ ᱡᱤᱞ ᱡᱚᱢ ᱪᱮᱫ ᱢᱮ, ᱧᱮᱞ ᱢᱮ, ᱫᱚᱥᱟᱨ ᱫᱤᱱ ᱜᱮ ᱫᱚᱥᱟᱨ ᱦᱤᱞᱳᱜ ᱜᱮ ᱧᱟᱢ ᱠᱚᱣᱟᱢ᱾ ᱡᱷᱚᱛᱚ ᱡᱤᱞ ᱡᱚᱢ ᱦᱚᱲ ᱯᱟᱹᱴᱤ ᱡᱷᱚᱛᱚ ᱦᱚᱲ ᱜᱮ ᱜᱮᱫᱚᱜ ᱠᱟᱱ ᱛᱟᱠᱚᱣᱟ ᱴᱤᱠᱤᱴ᱾ ᱭᱟ, ᱨᱟᱭᱵᱟᱨ ᱢᱮ ᱥᱮ, ᱞᱟᱹᱭ ᱢᱮ᱾ ᱦᱮᱸ? ᱥᱟᱹᱨᱤ? ᱟᱹᱰᱤ ᱞᱚᱜᱚᱱ ᱦᱩᱭᱟ᱾ ᱟᱹᱰᱤ ᱞᱚᱜᱚᱱ ᱦᱩᱭᱟ᱾ ᱠᱤᱱᱛᱩ ᱨᱟᱭᱵᱟᱨ ᱦᱮᱸ ᱵᱟᱭ ᱦᱮᱱᱰᱮᱞ ᱫᱟᱲᱮᱭᱟᱜᱼᱟ᱾ ᱦᱳᱭ, ᱥᱟᱹᱨᱤ ᱜᱮ᱾ ᱭᱟ, ᱠᱤᱱᱛᱩ ᱜᱷᱟᱹᱨᱫᱤ ᱡᱟᱶᱟᱭ ᱛᱟᱦᱮᱸ ᱦᱩᱭᱩᱜ ᱛᱟᱢᱟ᱾ ᱮᱠᱪᱩᱭᱮᱞᱤ, ᱛᱟᱦᱮᱱᱟᱢ ᱛᱚ? ᱫᱩᱞᱟᱹᱲ ᱫᱩᱞᱟᱹᱲ ᱨᱚᱲ ᱵᱟᱹᱧ ᱵᱟᱲᱟᱭᱟ, ᱚᱱᱟ ᱦᱩᱭᱩᱜ ᱠᱟᱱᱟ ᱠᱟᱛᱷᱟ᱾ ᱫᱩᱞᱟᱹᱲ ᱢᱩᱞᱟᱹᱲ ᱫᱚᱨᱠᱟᱨ ᱵᱟᱹᱪᱩᱜ, ᱰᱟᱭᱨᱮᱠᱴ ᱥᱤᱫᱷᱟ ᱮᱱᱴᱨᱤ ᱵᱟᱯᱞᱟ ᱨᱮ᱾ ᱵᱟᱯᱞᱟ ᱨᱮᱫᱚ ᱵᱟᱢ ᱜᱟᱱ ᱨᱮᱦᱚᱸ ᱚᱠᱟᱛᱮ ᱟᱠᱚ᱾ ᱵᱟᱥ᱾ ᱮᱵᱟᱨ ᱛᱟᱨᱯᱚᱨᱮ ᱫᱟᱭᱤᱛᱛᱚ ᱫᱚ ᱟᱞᱚᱢ ᱮᱢᱟᱹᱧᱟ, ᱯᱷᱮᱨ ᱚᱱᱟ ᱠᱚ ᱞᱟᱹᱭᱟᱢ ᱫᱟ, ᱟᱞᱚ ᱜᱚᱲᱚ ᱟᱹᱧ ᱢᱮ, ᱚᱱᱟ ᱠᱚᱫᱚ ᱦᱩᱭᱩᱜ, ᱚᱱᱟ ᱟᱢ ᱜᱮ ᱠᱚᱨᱟᱣ ᱢᱮ᱾ ᱢᱚᱞᱟ ᱫᱮ ᱫᱟ ᱵᱟᱯᱞᱟ ᱠᱤᱫᱤᱧᱟ, ᱯᱷᱮᱨ ᱟᱨᱦᱚᱸ ᱚᱱᱟ ᱠᱚ, ᱚᱱᱟ ᱪᱮᱫ ᱚᱱᱟ ᱯᱟᱨᱴᱱᱟᱨ ᱢᱩᱵᱷᱤ ᱞᱮᱠᱟ᱾ ᱦᱤᱡᱩᱜ ᱠᱟᱱᱟ? ᱦᱤᱡᱩᱜ ᱠᱟᱱᱟᱞᱮ᱾ ᱦᱮᱸ, ᱧᱮᱞᱚᱜ ᱠᱟᱱᱟ᱾ ᱟᱨ ᱱᱚᱰᱮ ᱠᱷᱚᱱ ᱫᱚ ᱟᱹᱰᱤ ᱜᱟᱱ ᱣᱟᱭᱤᱰ ᱨᱮ, ᱟᱢ ᱟᱞᱚᱢ, ᱯᱩᱨᱟᱹ ᱱᱚᱰᱮ ᱫᱩᱲᱩᱵ ᱞᱮᱠᱷᱟᱱ ᱦᱚᱸ ᱧᱮᱞᱚᱜ ᱠᱟᱱᱟ᱾ ᱦᱮᱸ᱾ ᱟᱪᱪᱷᱟ, ᱴᱷᱤᱠ ᱜᱮᱭᱟ᱾ ᱵᱟᱝᱟ, ᱱᱚᱣᱟ ᱫᱚ ᱦᱩᱰᱤᱧ ᱜᱮᱭᱟ, ᱦᱟᱱᱟ ᱫᱚ ᱣᱟᱭᱤᱰ ᱜᱮᱭᱟ᱾ ᱪᱮᱫ ᱞᱟᱹᱭᱟᱹᱧ? ᱦᱤᱲᱤᱧ ᱠᱮᱫᱟᱹᱧ᱾ ᱛᱚ ᱢᱟ ᱛᱚᱵᱮ, ᱧᱮᱞ ᱠᱮᱜᱼᱟ ᱯᱮ ᱪᱮᱫᱠᱟ ᱛᱟᱦᱮᱸ ᱞᱮᱱᱟ ᱟᱹᱞᱤᱧᱟᱜ ᱢᱤᱫᱴᱤᱡ ᱵᱟᱯᱞᱟ, ᱱᱚᱣᱟ ᱛᱤᱥ ᱯᱮᱭᱟ ᱥᱮᱨᱢᱟ ᱠᱚᱢᱯᱞᱤᱴ ᱮᱱ ᱛᱟᱹᱞᱤᱧᱟ, ᱯᱩᱨᱚᱱ ᱮᱱ ᱛᱟᱹᱞᱤᱧᱟ᱾ ᱟᱨ ᱱᱩᱠᱩ ᱢᱟ ᱜᱮᱝ ᱫᱚ ᱟᱹᱰᱤ ᱰᱮᱨᱤ ᱨᱮ ᱦᱮᱡ ᱟᱠᱟᱱᱟ ᱠᱚ, ᱚᱱᱟ ᱠᱷᱟᱹᱛᱤᱨ ᱛᱮ ᱚᱠᱚᱭ ᱥᱟᱞᱟᱜ ᱦᱚᱸ ᱤᱱᱴᱨᱳᱰᱟᱠᱥᱚᱱ ᱵᱟᱝ ᱦᱩᱭ ᱞᱮᱱᱟ᱾ ᱞᱟᱦᱟ ᱨᱮᱢᱟ ᱵᱟᱵᱟ ᱛᱟᱠᱚ ᱦᱮᱡ ᱞᱮᱱᱟ ᱠᱚ, ᱥᱟᱶᱛᱮ ᱩᱱᱠᱩ ᱠᱤᱪᱷᱩ ᱜᱟᱛᱮ ᱜᱤᱫᱽᱨᱟᱹ ᱠᱚ ᱦᱮᱡ ᱞᱮᱱᱟ ᱠᱚ, ᱟᱨ ᱢᱤᱫᱴᱤᱡ ᱵᱚᱠᱚᱧ ᱠᱩᱲᱤ ᱦᱚᱸ ᱦᱮᱡ ᱞᱮᱱᱟ᱾ ᱟᱨ ᱱᱩᱠᱩ ᱫᱚ ᱡᱷᱚᱛᱚ ᱟᱞᱮᱨᱮᱱ ᱪᱮᱫ ᱞᱟᱹᱭ ᱜᱮᱭᱟ ᱠᱚ? ᱥᱯᱮᱥᱟᱞ ᱜᱮᱥᱴ ᱟᱞᱮ᱾ ᱦᱳᱭ, ᱥᱯᱮᱥᱟᱞ ᱜᱮᱥᱴ ᱜᱮ, ᱠᱤᱱᱛᱩ ᱱᱩᱠᱩ ᱞᱟᱹᱜᱤᱫ ᱜᱮ ᱮᱠᱪᱩᱭᱮᱞᱤ ᱯᱨᱚᱯᱳᱡᱟᱞ, ᱱᱚᱣᱟ ᱡᱚ ᱛᱮᱦᱮᱧᱟᱜ ᱯᱨᱳᱜᱨᱟᱢ ᱫᱚ ᱱᱩᱠᱩ ᱞᱟᱹᱜᱤᱫ ᱜᱮ ᱛᱟᱦᱮᱸ ᱞᱮᱱᱟ᱾ ᱮᱠᱪᱩᱭᱮᱞᱤ ᱱᱩᱠᱩ ᱜᱮ ᱴᱨᱤᱴᱢᱮᱱᱴ, ᱢᱟᱱᱮ ᱴᱨᱤᱴ ᱞᱟᱹᱜᱤᱫ ᱜᱮ ᱯᱞᱟᱱ ᱛᱟᱦᱮᱸ ᱞᱮᱱᱟ, ᱠᱤᱱᱛᱩ ᱱᱩᱠᱩ ᱜᱮ ᱞᱮᱴ ᱟᱠᱟᱫ ᱠᱚ᱾ ᱛᱚ ᱪᱷᱟᱲᱚ, ᱛᱟᱣ ᱦᱮᱡ ᱮᱱ ᱜᱮᱭᱟ ᱠᱚ᱾ ᱟᱨ ᱪᱮᱫ ᱞᱤᱧ ᱡᱟᱹᱥᱛᱤ, ᱟᱨ ᱜᱤᱯᱷᱴ ᱫᱚ ᱱᱚᱜᱼᱚ ᱱᱟ ᱮᱢᱟ ᱠᱟᱫᱮᱭᱟ᱾ ᱪᱮᱫ ᱨᱟᱹᱥᱠᱟᱹ ᱛᱮ ᱩᱱᱠᱤᱱ ᱜᱮ ᱵᱩᱡᱷᱟᱹᱣ ᱟᱠᱟᱫ ᱠᱤᱱ᱾ ᱛᱚ ᱟᱹᱰᱤ ᱟᱹᱰᱤ ᱥᱟᱨᱦᱟᱣ᱾ ᱟᱨ ᱩᱱᱤ ᱫᱚ ᱚᱱᱟᱜᱮ ᱥᱟᱵ ᱠᱟᱛᱮ, ᱥᱟᱵ ᱟᱠᱟᱭ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱪᱮᱫ ᱦᱚᱸ ᱡᱟᱹᱥᱛᱤ ᱵᱟᱝ ᱛᱟᱦᱮᱸ ᱞᱮᱱᱟ, ᱦᱩᱰᱤᱧ ᱥᱟ ᱵᱞᱚᱜ, ᱠᱷᱟᱹᱞᱤ ᱱᱚᱣᱟ ᱫᱚ ᱟᱹᱞᱤᱧ ᱞᱟᱹᱜᱤᱫ, ᱱᱚᱣᱟ ᱫᱚ ᱥᱯᱮᱥᱟᱞᱤ ᱟᱹᱞᱤᱧ ᱞᱟᱹᱜᱤᱫ ᱜᱮ ᱛᱟᱦᱮᱸ ᱞᱮᱱᱟ᱾ ᱛᱚ ᱡᱚᱛᱚ ᱦᱚᱲ ᱠᱚᱜᱮ ᱟᱹᱰᱤ ᱟᱹᱰᱤ ᱥᱟᱨᱦᱟᱣ᱾ ᱟᱨ ᱱᱩᱠᱩ ᱫᱚ ᱨᱚᱦᱚᱫ ᱡᱚᱢ ᱦᱚᱲ ᱠᱟᱛᱮ ᱥᱟᱨᱦᱟᱣ ᱠᱚ ᱠᱟᱹᱢᱤ ᱫᱚ ᱵᱟᱝ ᱠᱟᱹᱢᱤ ᱠᱟᱜᱼᱟ ᱠᱚ᱾ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱠᱚᱢᱮᱱᱴ ᱛᱟᱵᱚᱱ ᱯᱮ᱾ ᱞᱟᱹᱭ ᱛᱟᱞᱟᱝ᱾ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱴᱷᱤᱠ ᱜᱮᱭᱟ, ᱠᱚᱢᱮᱱᱴ ᱛᱟᱵᱚᱱ ᱯᱮ᱾ ᱠᱚᱢᱮᱱᱴ ᱛᱟᱵᱚᱱ ᱯᱮ᱾ ᱦᱮᱸ, ᱟᱢ ᱩᱭᱦᱟᱹᱨ ᱠᱟᱛᱮ ᱱᱟᱜ ᱞᱟᱹᱭ ᱢᱮ ᱱᱟᱦᱟᱜ᱾ ᱪᱮᱫ ᱦᱚᱸ ᱵᱟᱝᱟ, ᱢᱟ ᱛᱚᱵᱮ᱾ ᱵᱮᱞ ᱵᱚᱴᱚᱱ ᱠᱟᱹᱴᱤᱡ, ᱵᱮᱞ ᱵᱚᱴᱚᱱ ᱠᱟᱹᱴᱤᱡ᱾ ᱦᱳᱭ, ᱡᱩᱫᱤ ᱠᱩᱥᱤ ᱠᱟᱱᱟ ᱯᱮ ᱱᱚᱣᱟ ᱵᱷᱤᱰᱤᱭᱳ, ᱛᱚ ᱱᱤᱦᱟᱹᱛᱤ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱨᱚ ᱵᱮᱥ ᱵᱮᱥ ᱵᱷᱤᱰᱤᱭᱳ ᱦᱤᱡᱩᱜ ᱞᱟᱹᱜᱤᱫ ᱱᱟ᱾ ᱛᱚ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ᱾ ᱴᱟᱴᱟ, ᱵᱟᱭ ᱵᱟᱭ᱾ ᱡᱚᱛᱚ ᱴᱟᱴᱟ᱾ ᱴᱟᱴᱟ, ᱵᱟᱭ ᱵᱟᱭ᱾